ᱡᱚᱦᱟᱨ ᱥᱟᱱᱟᱢ ᱫᱤᱥᱚᱢ ᱯᱮᱲᱟ ᱠᱚᱜᱮ᱾ ᱛᱮᱦᱮᱧ ᱟᱨᱦᱚᱸ ᱱᱟᱣᱟᱱᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱦᱚᱸ ᱚᱱᱠᱟᱜᱮ ᱱᱩᱭ ᱵᱟᱵᱟ ᱟᱵᱚ ᱥᱟᱢᱟᱝ ᱨᱮ ᱢᱮᱱᱟᱭᱟ᱾ ᱟᱨ ᱱᱩᱭ ᱵᱟᱵᱟ ᱴᱷᱮᱱ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱟᱵᱚ ᱵᱚᱱ ᱪᱮᱫᱚᱜᱚᱜᱼᱟ᱾ ᱟᱫᱚ ᱱᱩᱭ ᱵᱟᱵᱟ ᱦᱚᱸ ᱱᱤᱛᱚᱜ ᱟᱹᱰᱤ ᱟᱸᱴᱮ ᱱᱤᱛᱚᱜ ᱮ ᱞᱟᱸᱜᱟ ᱤᱫᱤᱭᱮᱱ ᱛᱟᱵᱚᱱᱟ᱾ ᱟᱫᱚ ᱡᱟᱜᱮ ᱡᱚ ᱱᱩᱭ ᱵᱟᱵᱟ ᱴᱷᱮᱡ ᱢᱮᱱᱟᱜ ᱱᱤᱭᱟᱹᱜᱮ ᱡᱟᱜᱮ ᱵᱚᱱ ᱛᱩᱢᱟᱹᱞ ᱡᱟᱨᱣᱟᱭᱟ᱾ ᱟᱫᱚ ᱟᱯᱮ ᱯᱮ ᱩᱨᱩᱢᱮ ᱜᱮᱭᱟ ᱱᱩᱭ ᱵᱟᱵᱟ, ᱢᱮᱱᱠᱷᱟᱱ ᱚᱠᱚᱭ ᱠᱚ ᱯᱟᱥᱮᱡ ᱵᱟᱯᱮ ᱩᱨᱩᱢᱮ, ᱛᱚᱵᱮ ᱱᱩᱭ ᱵᱟᱵᱟ ᱴᱷᱮᱡ ᱛᱷᱚᱲᱟ, ᱢᱟ ᱵᱟ, ᱟᱢᱟᱜ ᱛᱷᱚᱲᱟ ᱜᱟᱱ ᱱᱩᱠᱩ ᱫᱤᱥᱚᱢ ᱦᱚᱲ ᱛᱟᱞᱟᱨᱮ ᱟᱢᱟᱜ ᱧᱩᱛᱩᱢ ᱟᱢᱛᱮ ᱞᱟᱹᱭ ᱟᱠᱚ ᱢᱮ᱾ ᱡᱚᱦᱟᱨ ᱛᱚᱵᱮ ᱫᱤᱥᱚᱢ ᱯᱮᱲᱟ ᱠᱚ, ᱵᱚᱭᱦᱟ ᱠᱚ, ᱢᱤᱥᱨᱟ ᱠᱚ, ᱡᱚᱛᱚ ᱜᱮ ᱤᱧ ᱥᱮᱫ ᱠᱷᱚᱡ ᱟᱭᱢᱟ ᱟᱭᱢᱟ ᱥᱟᱨᱦᱟᱣ᱾ ᱟᱨ ᱟᱯᱮ ᱛᱟᱞᱟᱨᱮ ᱤᱧ ᱫᱚ ᱤᱧᱟᱹᱜ ᱯᱚᱨᱤᱪᱚᱭ ᱤᱧ ᱞᱟᱹᱭᱫᱟ᱾ ᱟᱫᱚ ᱤᱧ ᱫᱚ, ᱤᱧᱟᱹᱜ ᱧᱩᱛᱩᱢ ᱫᱚ ᱠᱟᱱᱟ ᱥᱤᱵᱩ ᱥᱚᱨᱮᱱ ᱟᱨ ᱟᱛᱳ ᱫᱚ ᱡᱤᱨᱞᱤ ᱠᱟᱱᱟ ᱟᱨ ᱛᱷᱟᱱᱟ ᱫᱚ ᱵᱳᱣᱟᱨᱤᱡᱳᱨ ᱠᱟᱱᱟ ᱟᱨ ᱡᱮᱞᱟ ᱫᱚ ᱜᱳᱰᱰᱟ ᱠᱟᱱᱟ ᱱᱤᱛᱚᱜ ᱫᱚ᱾ ᱛᱚᱵᱮ ᱫᱤᱥᱚᱢ ᱯᱮᱲᱟ ᱠᱚ, ᱟᱸᱡᱚᱢ ᱥᱟᱵᱮ ᱠᱮᱫᱟ ᱯᱮ, ᱱᱩᱭ ᱵᱟᱵᱟᱣᱟᱜ ᱟᱭᱟᱜ ᱴᱷᱤᱠᱟᱹᱱᱟ ᱥᱟᱶᱛᱮ ᱧᱩᱛᱩᱢ ᱠᱚ ᱡᱚᱛᱚᱭ ᱞᱟᱹᱭ ᱠᱮᱫ ᱛᱟᱭᱟ᱾ ᱛᱚᱵᱮ ᱠᱷᱟᱱ ᱱᱩᱭ ᱵᱟᱵᱟ ᱴᱷᱮᱡ ᱜᱮ ᱠᱩᱠᱞᱤ ᱵᱚᱱ ᱫᱚᱦᱚᱭᱟ᱾ ᱛᱚᱵᱮ ᱵᱟ, ᱠᱩᱠᱞᱤ ᱫᱚ ᱱᱚᱣᱟ ᱠᱟᱱᱟ, ᱡᱮᱭᱥᱮ ᱟᱵᱚᱣᱟᱜ, ᱟᱵᱚ ᱦᱚᱲ ᱦᱚᱯᱚᱱᱟᱜ ᱫᱷᱚᱨᱚᱢ ᱠᱚᱨᱚᱢ ᱥᱮ ᱯᱩᱡᱟᱹ ᱯᱟᱴ ᱥᱮ ᱫᱮᱵᱟ ᱥᱮᱵᱟ ᱨᱮ ᱡᱮᱞᱮᱠᱟ ᱟᱵᱚᱨᱮᱱ ᱫᱮᱣᱛᱟ ᱢᱟᱨᱟᱝ ᱵᱩᱨᱩ ᱠᱚ ᱢᱮᱱᱟ, ᱡᱟᱦᱮᱨ ᱟᱭᱳ, ᱜᱚᱸᱥᱟᱭ ᱮᱨᱟ, ᱱᱩᱠᱩ ᱠᱚ ᱥᱟᱶᱛᱮ ᱟᱨᱦᱚᱸ ᱠᱚ ᱞᱟᱹᱭ ᱠᱚᱣᱟ ᱢᱚᱬᱮ ᱠᱚ ᱛᱩᱨᱩᱭ ᱠᱚ᱾ ᱡᱮᱭᱥᱮ ᱢᱟᱵᱚᱱ ᱟᱸᱡᱚᱢ ᱛᱮᱦᱚᱸ ᱵᱩᱡᱷᱟᱹᱜ ᱠᱟᱱ ᱜᱮᱭᱟ, ᱡᱮᱭᱥᱮ ᱢᱟᱨᱟᱝ ᱵᱩᱨᱩ ᱢᱮᱱᱟᱭᱟ, ᱡᱟᱦᱮᱨ ᱟᱭᱳ ᱢᱮᱱᱟᱭᱟ, ᱜᱚᱸᱥᱟᱭ ᱮᱨᱟ ᱢᱮᱱᱟᱭᱟ, ᱱᱩᱠᱩ ᱠᱚ ᱢᱮᱱᱟᱜ ᱠᱚᱣᱟ, ᱱᱩᱠᱩ ᱠᱚᱣᱟᱜ ᱧᱩᱛᱩᱢ ᱵᱩᱡᱷᱟᱹᱜ ᱠᱟᱱᱟ᱾ ᱢᱮᱱᱠᱷᱟᱱ ᱟᱨᱦᱚᱸ ᱱᱤᱭᱟᱹ ᱠᱚ ᱵᱟᱫ ᱨᱮᱠᱚ ᱢᱮᱱᱟ ᱢᱚᱬᱮ ᱠᱚ ᱛᱩᱨᱩᱭ ᱠᱚ᱾ ᱟᱫᱚ ᱢᱚᱬᱮ ᱠᱚ ᱛᱩᱨᱩᱭ ᱠᱚ ᱫᱚ ᱢᱤᱫᱴᱮᱡᱟᱜ ᱧᱩᱛᱩᱢ ᱠᱟᱱ ᱜᱮᱭᱟ ᱢᱚᱬᱮ ᱠᱚ, ᱥᱮ ᱢᱚᱬᱮ ᱴᱤ ᱢᱮᱱᱟᱜ ᱠᱚᱣᱟ, ᱥᱮ ᱟᱨ ᱛᱩᱨᱩᱭ ᱠᱚ ᱫᱚ ᱩᱱᱤᱭᱟᱜ ᱦᱚᱸ ᱢᱤᱫᱴᱮᱡ ᱠᱟᱱ ᱜᱮᱭᱟ ᱧᱩᱛᱩᱢ, ᱥᱮ ᱛᱩᱨᱩᱭ ᱦᱚᱲ ᱢᱮᱱᱟᱜ ᱠᱚᱣᱟ? ᱛᱩᱨᱩᱭ ᱜᱚᱴᱮᱱ ᱢᱮᱱᱟᱜ ᱠᱚᱣᱟ᱾ ᱟᱫᱚ ᱱᱚᱣᱟ ᱜᱮ ᱢᱟᱥᱮ ᱞᱟᱹᱭ ᱢᱮ, ᱩᱱᱠᱩ ᱡᱩᱫᱤ ᱠᱚ ᱢᱚᱬᱮ ᱜᱚᱴᱮᱱ ᱢᱮᱱᱟᱜ ᱠᱚ ᱠᱷᱟᱡ, ᱩᱱᱠᱩ ᱫᱚᱠᱚ ᱚᱠᱚᱭ ᱠᱟᱱᱟ? ᱟᱨ ᱟᱨᱦᱚᱸ ᱛᱩᱨᱩᱭ ᱜᱚᱴᱮᱡ ᱢᱮᱱᱟᱜ ᱠᱚ ᱠᱷᱟᱱ, ᱩᱱᱠᱩ ᱫᱚᱠᱚ ᱟᱨᱦᱚᱸ ᱠᱚ ᱚᱠᱚᱭ ᱠᱟᱱᱟ? ᱱᱩᱠᱩᱣᱟᱜ ᱧᱩᱛᱩᱢ ᱫᱚ ᱪᱮᱫ ᱠᱟᱱᱟ? ᱢᱟᱥᱮ ᱞᱟᱹᱭ ᱢᱮ᱾ ᱟᱫᱚ ᱫᱤᱥᱚᱢ ᱵᱟᱵᱟ ᱠᱚ ᱟᱨ ᱜᱚᱜᱚ ᱠᱚ, ᱚᱠᱟ ᱞᱟᱹᱭ ᱟᱹᱜᱩ ᱠᱟᱛᱷᱟ ᱞᱮᱠᱟᱛᱮ ᱥᱮ ᱚᱞᱚᱜ ᱯᱟᱲᱦᱟᱜ ᱞᱮᱠᱟᱛᱮ ᱦᱚᱸ, ᱡᱚᱛᱚ ᱞᱮᱠᱟᱛᱮ ᱟᱵᱚ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ᱾ ᱟᱫᱚ ᱟᱵᱚᱣᱟᱜ ᱵᱷᱟᱥᱟ ᱞᱮᱠᱟᱛᱮ ᱡᱮᱞᱮᱠᱟ ᱢᱮᱱᱫᱟ, ᱢᱚᱬᱮ ᱠᱚ, ᱢᱚᱬᱮ ᱠᱚᱫᱚ ᱠᱚ ᱢᱚᱬᱮ ᱜᱚᱴᱮᱡ ᱜᱮᱭᱟ, ᱟᱨ ᱛᱩᱨᱩᱭ ᱠᱚᱫᱚ ᱠᱚ ᱛᱩᱨᱩᱭ ᱜᱚᱴᱮᱡᱼᱟ᱾ ᱢᱤᱫᱴᱮᱡ ᱧᱩᱛᱩᱢ ᱫᱚ ᱵᱟᱝ ᱠᱟᱱᱟ᱾ ᱟᱫᱚ ᱤᱧᱟᱹᱜ ᱵᱟᱰᱟᱭ ᱞᱮᱠᱟᱛᱮ ᱟᱨ ᱤᱧᱟᱹᱜ ᱵᱩᱡᱷᱟᱹᱣ ᱞᱮᱠᱟᱛᱮ ᱢᱚᱬᱮ ᱠᱚᱫᱚ ᱱᱚᱣᱟ ᱟᱵᱚᱣᱟᱜ ᱦᱚᱲᱢᱚ ᱠᱟᱱ ᱜᱮᱭᱟ᱾ ᱦᱚᱲᱢᱚ ᱢᱚᱛᱞᱚᱵ ᱫᱚ ᱱᱚᱣᱟ ᱦᱚᱲᱢᱚ ᱫᱚ ᱯᱟᱸᱪ ᱛᱚᱛᱛᱚ ᱛᱮ, ᱢᱚᱬᱮ ᱜᱚᱴᱮᱡ ᱛᱚᱛᱛᱚ ᱛᱮᱠᱚ ᱡᱤᱱᱤᱥ ᱛᱮ ᱵᱮᱱᱟᱣ ᱟᱠᱟᱱᱟ᱾ ᱚᱱᱟ ᱫᱚᱠᱚ ᱢᱮᱛᱟᱜ ᱠᱟᱱᱟ ᱦᱚᱭ, ᱥᱮᱸᱜᱮᱞ ᱟᱨ ᱫᱟᱜ, ᱟᱨ ᱫᱷᱟᱹᱨᱛᱤ ᱟᱨ ᱥᱮᱨᱢᱟ᱾ ᱱᱚᱣᱟ ᱠᱚ ᱢᱚᱬᱮ ᱜᱚᱴᱮᱡ ᱡᱤᱱᱤᱥ ᱛᱮ ᱱᱚᱣᱟ ᱟᱵᱚᱣᱟᱜ ᱦᱚᱲᱢᱚ ᱫᱚ ᱵᱮᱱᱟᱣ ᱟᱠᱟᱱᱟ᱾ ᱟᱫᱚ ᱱᱚᱣᱟ ᱠᱚ ᱱᱤᱛ ᱟᱵᱚ ᱢᱮᱱᱟ, ᱟᱹᱰᱤ ᱫᱤᱱ ᱦᱚᱲ ᱫᱚ ᱟᱹᱰᱤ ᱵᱚᱠᱟ ᱠᱚ ᱛᱟᱦᱮᱸ ᱠᱟᱱᱟ, ᱚᱞᱚᱜ ᱯᱟᱲᱦᱟᱜ ᱵᱟᱠᱚ ᱵᱟᱰᱟᱭ ᱠᱟᱱ ᱛᱟᱦᱮᱱᱟ᱾ ᱢᱮᱱᱠᱷᱟᱱ ᱤᱧᱟᱹᱜ ᱵᱩᱡᱷᱟᱹᱣ ᱞᱮᱠᱟᱛᱮ ᱱᱤᱛ ᱢᱟ ᱟᱵᱚ ᱚᱞᱚᱜ ᱯᱟᱲᱦᱟᱜ ᱦᱩᱭ ᱠᱟᱛᱮ ᱦᱚᱸ ᱟᱵᱚ ᱜᱮ ᱵᱟᱵᱚᱱ ᱵᱩᱡᱷᱟᱹᱣ ᱮᱫᱟ ᱯᱟᱥᱮᱡ᱾ ᱤᱧᱟᱹᱜ ᱟᱴᱠᱟᱨ ᱞᱮᱠᱟᱛᱮ ᱚᱱᱠᱟ ᱜᱤᱧ ᱵᱩᱡᱷᱟᱹᱣᱟ᱾ ᱡᱮᱞᱮᱠᱟ ᱚᱱᱟ ᱢᱚᱬᱮ ᱠᱚ ᱡᱤᱱᱤᱥ ᱚᱠᱟ ᱫᱚ ᱟᱵᱚᱣᱟᱜ ᱦᱚᱲᱢᱚ ᱵᱮᱱᱟᱣ ᱟᱠᱟᱱ, ᱚᱱᱟ ᱫᱚ ᱦᱚᱭ, ᱥᱮᱸᱜᱮᱞ, ᱫᱟᱜ ᱟᱨ ᱚᱛ ᱢᱟᱱᱮ ᱦᱟᱥᱟ ᱟᱨ ᱥᱮᱨᱢᱟ ᱢᱟᱱᱮ ᱪᱚᱴ ᱮᱱᱛᱮ ᱨᱮᱭᱟᱜ ᱚᱱᱟ ᱯᱟᱸᱪ ᱛᱚᱛᱛᱚ ᱢᱮᱱᱟᱜᱼᱟ, ᱚᱱᱟ ᱛᱮᱜᱮ ᱵᱮᱱᱟᱣ ᱟᱠᱟᱱ ᱛᱟᱵᱚᱱᱟ ᱱᱚᱣᱟ ᱦᱚᱲᱢᱚ ᱫᱚ᱾ ᱟᱫᱚ ᱚᱱᱟᱜᱮ ᱟᱵᱚᱨᱮᱱ ᱟᱹᱜᱤᱞ ᱦᱟᱯᱲᱟᱢ ᱠᱚ ᱱᱩᱱᱟᱹᱜ ᱟᱸᱴ ᱠᱚ ᱵᱟᱲᱟᱭ ᱠᱟᱱ ᱛᱟᱦᱮᱸᱜᱼᱟ, ᱱᱩᱱᱟᱹᱜ ᱟᱸᱴ ᱠᱚ ᱵᱩᱡᱷᱟᱹᱣ ᱟᱠᱟᱫ ᱛᱟᱦᱮᱱᱟ, ᱱᱚᱣᱟ ᱦᱚᱲᱢᱚ ᱨᱮ ᱦᱚᱭ, ᱥᱮᱸᱜᱮᱞ, ᱫᱟᱜ ᱟᱨ ᱚᱛ ᱟᱨ ᱥᱮᱨᱢᱟ, ᱱᱚᱣᱟ ᱫᱚ ᱯᱩᱡᱟᱹᱣᱟᱜ ᱡᱟᱹᱨᱩᱲ ᱠᱟᱱᱟ᱾ ᱚᱱᱟ ᱤᱭᱟᱹᱛᱮ ᱜᱮ ᱯᱩᱡᱟᱹᱣᱟᱜ ᱡᱟᱹᱨᱩᱲ ᱠᱟᱱᱟ᱾ ᱟᱵᱚᱣᱟᱜ ᱦᱚᱲᱢᱚ ᱨᱮᱜᱮ ᱚᱱᱟ ᱠᱚ ᱡᱤᱱᱤᱥ ᱢᱮᱱᱟᱜᱼᱟ, ᱡᱮᱞᱮᱠᱟ ᱦᱚᱭ᱾ ᱛᱚᱵᱮ ᱦᱚᱭ ᱦᱚᱸ ᱯᱩᱡᱟᱹᱣᱟᱭᱟ ᱵᱚᱱ ᱟᱨ ᱵᱚᱱ ᱢᱮᱛᱟᱭᱟ, "ᱮ ᱦᱚᱭ, ᱤᱧᱟᱹᱜ ᱦᱚᱲᱢᱚ ᱨᱮ ᱟᱞᱚᱢ ᱰᱷᱮᱨᱚᱜᱼᱟ ᱟᱨ ᱟᱞᱚᱢ ᱛᱷᱚᱲᱟᱜᱼᱟ᱾" ᱚᱱᱟ ᱤᱭᱟᱹᱛᱮ ᱚᱱᱟ ᱢᱮᱱ ᱠᱟᱛᱮ ᱩᱱᱤ ᱠᱚ ᱦᱚᱭ ᱦᱚᱸᱠᱚ ᱯᱩᱡᱟᱹ ᱟᱫᱮᱭᱟ᱾ ᱥᱮᱸᱜᱮᱞ, ᱥᱮᱸᱜᱮᱞ ᱦᱚᱸ, "ᱮ ᱥᱮᱸᱜᱮᱞ, ᱟᱞᱚᱢ, ᱤᱧᱟᱹᱜ ᱦᱚᱲᱢᱚ ᱨᱮ ᱢᱮᱱᱟᱜ ᱢᱮᱭᱟ, ᱟᱞᱚᱢ ᱰᱷᱮᱨᱚᱜᱼᱟ ᱟᱨ ᱟᱞᱮ ᱦᱚᱲᱢᱚ ᱠᱷᱚᱡ ᱟᱞᱚᱢ ᱛᱷᱚᱲᱟᱜᱼᱟ᱾" ᱡᱮᱢᱚᱱ ᱚᱱᱟ ᱥᱚᱱᱛᱩᱞᱚᱱ ᱨᱮ ᱫᱚᱦᱚᱭ ᱞᱟᱹᱜᱤᱫ ᱦᱚᱭ, ᱥᱮᱸᱜᱮᱞ, ᱫᱟᱜ ᱦᱚᱸᱵᱚᱱ ᱯᱩᱡᱟᱹ ᱠᱟᱣᱫᱟ᱾ ᱚᱱᱟ ᱛᱮᱜᱮ ᱵᱚᱞᱮ, "ᱮ ᱫᱟᱜ, ᱤᱧᱟᱹᱜ ᱦᱚᱲᱢᱚ ᱨᱮ ᱢᱮᱱᱟᱢᱟ, ᱟᱞᱚᱢ ᱰᱷᱮᱨᱚᱜᱼᱟ ᱟᱨ ᱟᱞᱚᱢ ᱛᱷᱚᱲᱟᱜᱼᱟ᱾" ᱟᱨ ᱱᱚᱣᱟ ᱫᱷᱟᱹᱨᱛᱤ ᱦᱟᱥᱟ, ᱤᱧᱟᱹᱜ ᱦᱚᱲᱢᱚ ᱨᱮ ᱟᱞᱚᱢ ᱰᱷᱮᱨᱚᱜᱼᱟ, ᱟᱞᱚᱢ ᱛᱷᱚᱲᱟᱜᱼᱟ᱾ ᱱᱚᱣᱟ ᱥᱚᱱᱛᱩᱞᱚᱱ ᱨᱮ ᱫᱚᱦᱚᱭ ᱞᱟᱹᱜᱤᱫ ᱚᱱᱟ ᱠᱚ ᱚᱛ ᱥᱮᱨᱢᱟ, ᱚᱱᱟ ᱤᱭᱟᱹᱛᱮ ᱡᱟᱦᱟᱸ ᱴᱷᱮᱡ ᱜᱮ ᱯᱩᱡᱟᱹ ᱡᱟᱭᱜᱟ ᱨᱮ ᱞᱚᱴᱟ ᱫᱟᱜ ᱥᱮ ᱥᱟᱹᱜᱩᱱ ᱠᱟᱨᱢᱟ ᱴᱷᱤᱞᱤ ᱫᱟᱜ ᱵᱚᱱ ᱫᱚᱦᱚᱭᱮᱫᱟ, ᱚᱱᱟ ᱫᱟᱜ ᱦᱚᱸ ᱫᱚᱦᱚᱭ ᱦᱩᱭᱩᱜ ᱠᱟᱱᱟ᱾ ᱟᱨ ᱥᱮᱸᱜᱮᱞ ᱦᱚᱸ ᱡᱮᱨᱮᱫ ᱦᱩᱭᱩᱜ ᱠᱟᱱᱟ, ᱫᱷᱩᱯ ᱫᱷᱩᱬᱟᱹᱭ ᱫᱟᱵᱚᱱ᱾ ᱚᱱᱟ ᱤᱭᱟᱹᱛᱮ ᱚᱱᱟ ᱯᱟᱸᱪ ᱛᱚᱛᱛᱚ ᱵᱟᱨᱟᱵᱟᱹᱨᱤ ᱫᱚᱦᱚᱭ ᱞᱟᱹᱜᱤᱫ ᱢᱮᱱ ᱠᱟᱛᱮ, ᱚᱱᱠᱟᱜᱮ ᱟᱵᱚᱣᱟᱜ ᱦᱚᱲᱢᱚ ᱨᱮ ᱢᱮᱱᱟᱜᱼᱟ ᱟᱨᱦᱚᱸ ᱱᱚᱣᱟ ᱯᱟᱸᱪ ᱛᱚᱛᱛᱚ ᱵᱮᱱᱟᱣ ᱟᱠᱟᱱ ᱦᱚᱲᱢᱚ ᱨᱮ ᱪᱷᱚᱴᱤ ᱨᱤᱯᱩ ᱠᱚ ᱢᱮᱛᱟᱜᱼᱟ ᱦᱤᱱᱫᱤ ᱛᱮ᱾ ᱚᱱᱟ ᱪᱷᱚᱴᱤ ᱨᱤᱯᱩ ᱦᱚᱸ ᱥᱚᱱᱛᱩᱞᱚᱱ ᱨᱮ ᱫᱚᱦᱚᱭ ᱞᱟᱹᱜᱤᱫ, ᱚᱱᱟ ᱤᱭᱟᱹᱛᱮ ᱚᱱᱟ ᱦᱚᱸ ᱯᱩᱡᱟᱹᱣᱟᱜ ᱡᱟᱹᱨᱩᱲᱟᱜ ᱡᱤᱱᱤᱥ ᱠᱟᱱᱟ᱾ ᱚᱱᱟ ᱤᱭᱟᱹᱛᱮ ᱛᱩᱨᱩᱭ ᱠᱚ ᱢᱮᱱ ᱠᱟᱛᱮ ᱚᱱᱟ ᱵᱚᱱ ᱟᱵᱚ ᱨᱮᱱ ᱟᱹᱜᱤᱞ ᱦᱟᱯᱲᱟᱢ ᱠᱚ ᱯᱩᱡᱟᱹ ᱠᱟᱣᱫᱟ᱾ ᱡᱮᱞᱮᱠᱟ ᱟᱵᱚᱨᱮᱱ ᱜᱩᱨᱩ ᱵᱟᱵᱟ ᱠᱚ ᱨᱚᱲ ᱵᱟᱲᱟᱭᱟ, ᱟᱹᱰᱤ ᱫᱤᱱ ᱠᱷᱚᱱ ᱤᱧ ᱟᱸᱡᱚᱢᱮᱫ ᱛᱟᱦᱮᱱᱟ᱾ ᱡᱮᱞᱮᱠᱟ ᱟᱵᱚᱣᱟᱜ ᱦᱚᱲᱢᱚ ᱨᱮ ᱟᱨᱦᱚᱸ ᱢᱮᱱᱟᱜᱼᱟ ᱤᱱᱫᱽᱨᱤ ᱟᱨ ᱫᱟᱭᱟ, ᱵᱟᱱᱟᱨ ᱢᱮᱱᱟᱜᱼᱟ᱾ ᱟᱨ ᱤᱱᱫᱽᱨᱤ, ᱫᱟᱭᱟ, ᱦᱤᱨᱠᱷᱟᱹ, ᱫᱤᱠᱩ ᱛᱮᱠᱚ ᱢᱮᱱᱟ ᱤᱨᱥᱤᱭᱟ, ᱟᱨ ᱤᱠᱥ ᱦᱚᱸᱠᱚ ᱢᱮᱛᱟᱜᱼᱟ᱾ ᱚᱱᱠᱟᱱᱟᱜ ᱟᱵᱚ ᱴᱷᱮᱱ ᱦᱚᱲᱢᱚ ᱨᱮ ᱪᱷᱚᱴᱤ ᱨᱤᱯᱩ, ᱚᱱᱟ ᱠᱚᱱᱴᱨᱳᱞ ᱞᱟᱹᱜᱤᱫ ᱚᱱᱟ ᱪᱷᱚ ᱛᱩᱨᱩᱭ ᱠᱚ ᱢᱮᱱ ᱠᱟᱛᱮ ᱟᱵᱚ ᱵᱚᱱ ᱨᱮᱱ ᱟᱹᱜᱤᱞ ᱦᱟᱯᱲᱟᱢ ᱠᱚ ᱯᱩᱡᱟᱹ ᱠᱟᱣᱫᱟ᱾ ᱟᱫᱚ ᱚᱱᱟ ᱦᱚᱸ ᱡᱮᱞᱮᱠᱟ ᱤᱱᱫᱽᱨᱤ ᱢᱚᱛᱚ ᱛᱮ, ᱫᱟᱭᱟ ᱢᱚᱛᱚ ᱛᱮ, ᱢᱮᱱᱟᱠᱚ ᱤᱱᱫᱽᱨᱤ ᱫᱚ ᱠᱟᱞ ᱠᱟᱱᱟ, ᱫᱟᱭᱟ ᱫᱚ ᱫᱷᱚᱨᱚᱢ ᱠᱟᱱᱟ᱾ ᱛᱚᱵᱮ ᱮᱠᱮᱱ ᱫᱟᱭᱟ ᱢᱚᱛᱚ ᱛᱮ ᱟᱵᱚ ᱥᱚᱝᱥᱟᱨ ᱵᱚᱱ ᱪᱟᱞᱟᱣ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ, ᱵᱟᱵᱚᱱ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱚᱱᱟ ᱦᱚᱸ ᱥᱚᱱᱛᱩᱞᱚᱱ ᱨᱮ ᱫᱚᱦᱚᱭ ᱞᱟᱹᱜᱤᱫ ᱤᱱᱫᱽᱨᱤ ᱛᱟᱦᱮᱱ ᱢᱮ, ᱤᱧᱟᱹᱜ ᱦᱚᱲᱢᱚ ᱨᱮ ᱢᱮᱱᱟᱜ ᱢᱮᱭᱟ, ᱟᱞᱚᱢ ᱰᱷᱮᱨᱚᱜᱼᱟ, ᱟᱞᱚᱢ ᱛᱷᱚᱲᱟᱜᱼᱟ᱾ ᱟᱫᱚ ᱚᱱᱟ ᱤᱭᱟᱹᱛᱮ ᱡᱮᱞᱮᱠᱟ ᱩᱫᱟᱦᱚᱨᱚᱱ ᱵᱚᱱ ᱢᱮᱱ ᱠᱮᱭᱟ, ᱢᱤᱫᱴᱮᱱ ᱜᱤᱫᱽᱨᱟᱹ ᱟᱢᱨᱮᱱ ᱜᱮ ᱨᱚᱲᱮ ᱪᱮᱫ ᱠᱮᱫᱟ, ᱫᱟᱬᱟ ᱵᱟᱲᱟᱭ ᱪᱮᱫ ᱠᱮᱫᱟ, ᱞᱟᱹᱴᱩ ᱧᱚᱜ ᱮᱱᱟ, ᱛᱚᱵᱮ ᱩᱱᱤ ᱫᱚ ᱢᱚᱡᱟᱜ ᱦᱚᱸᱭ ᱠᱟᱹᱢᱤᱭᱟ, ᱵᱟᱹᱲᱤᱡᱟᱜ ᱦᱚᱸᱭ ᱠᱟᱹᱢᱤᱭᱟ᱾ ᱟᱫᱚ ᱡᱩᱫᱤ ᱵᱟᱹᱲᱤᱡᱟᱜ ᱮ ᱠᱟᱹᱢᱤᱭᱮᱫ ᱠᱷᱟᱱ, ᱢᱟᱱ ᱞᱤᱭᱟ ᱵᱟᱦᱟᱢ ᱨᱚᱦᱚᱭ ᱟᱠᱟᱫᱟ ᱟᱢ ᱫᱚ, ᱟᱨ ᱟᱢᱨᱮᱱ ᱜᱤᱫᱽᱨᱟᱹ ᱩᱱᱤ ᱫᱚ ᱚᱱᱟ ᱫᱚᱭ ᱢᱟᱜ ᱜᱤᱰᱤ ᱠᱟᱜ ᱠᱟᱱᱟ᱾ ᱟᱫᱚ ᱩᱱ ᱡᱚᱠᱷᱮᱱ ᱫᱚ ᱫᱟᱭᱟᱛᱮ ᱟᱢ ᱩᱱᱤ ᱵᱩᱡᱷᱟᱹᱣ ᱦᱚᱪᱚ ᱫᱟᱲᱮᱣᱟᱭᱟ, ᱥᱮ ᱟᱢ ᱚᱱᱟ ᱤᱱᱫᱽᱨᱤ ᱦᱚᱸ ᱯᱨᱚᱭᱳᱜᱽ ᱦᱩᱭᱩᱜ ᱛᱟᱢᱟ᱾ ᱚᱱᱟ ᱤᱭᱟᱹᱛᱮ ᱤᱱᱫᱽᱨᱤ ᱦᱚᱸ ᱦᱚᱲᱢᱚ ᱨᱮ ᱛᱟᱦᱮᱱ ᱟᱹᱰᱤ ᱡᱟᱹᱨᱩᱲ ᱜᱮᱭᱟ᱾ ᱟᱫᱚ ᱚᱱᱟ ᱪᱷᱚᱴᱤ ᱨᱤᱯᱩ ᱡᱚᱛᱚ ᱜᱮ ᱟᱹᱰᱤ ᱠᱚᱱᱴᱨᱳᱞ ᱨᱮ ᱫᱚᱦᱚᱭ ᱞᱟᱹᱜᱤᱫ᱾ ᱟᱫᱚ ᱱᱚᱣᱟ ᱫᱚᱠᱚ ᱢᱮᱛᱟᱜ ᱠᱟᱱᱟ ᱪᱷᱚ ᱨᱤᱯᱩ ᱫᱚ, ᱡᱮᱞᱮᱠᱟ ᱥᱚᱨᱜᱽ ᱫᱩᱣᱟᱹᱨ ᱦᱚᱸᱠᱚ ᱢᱮᱛᱟᱜ ᱠᱟᱱᱟ ᱟᱨ ᱱᱚᱨᱚᱠ ᱫᱩᱣᱟᱹᱨ ᱦᱚᱸᱠᱚ ᱢᱮᱛᱟᱜ ᱠᱟᱱᱟ᱾ ᱡᱩᱫᱤ ᱟᱢ ᱚᱱᱟ ᱠᱚᱱᱴᱨᱳᱞ ᱨᱮ ᱵᱟᱝ ᱛᱟᱦᱮᱱ ᱠᱷᱟᱡ, ᱚᱱᱟ ᱪᱷᱚᱴᱤ ᱨᱤᱯᱩ, ᱛᱚᱵᱮ ᱫᱚ ᱟᱢ ᱫᱚ ᱱᱚᱨᱚᱠ ᱛᱮᱢ ᱪᱟᱞᱟᱜᱼᱟ᱾ ᱟᱨ ᱚᱱᱟ ᱪᱷᱚ ᱨᱤᱯᱩ ᱟᱢ ᱠᱚᱱᱴᱨᱳᱞ ᱨᱮ ᱫᱚᱦᱚ ᱞᱮᱠᱷᱟᱡ ᱮᱢ, ᱟᱵᱚᱨᱮᱱ ᱟᱹᱜᱤᱞ ᱦᱟᱯᱲᱟᱢ ᱚᱱᱟ ᱠᱚ ᱢᱮᱱ ᱠᱟᱛᱮ ᱠᱚ ᱪᱷᱚᱴᱤ ᱨᱤᱯᱩ, ᱛᱩᱨᱩᱭ ᱠᱚ ᱢᱮᱱ ᱠᱟᱛᱮ ᱚᱱᱟ ᱡᱟᱦᱮᱨ ᱛᱷᱟᱱ ᱨᱮᱦᱚᱸ ᱵᱚᱱ ᱯᱩᱡᱟᱹᱭᱮᱫᱟ ᱠᱚᱣᱟᱜ ᱠᱟᱱᱟ, ᱢᱚᱬᱮ ᱛᱩᱨᱩᱭ ᱠᱚ ᱢᱮᱱ ᱠᱟᱛᱮ᱾ ᱟᱫᱚ ᱚᱱᱟ ᱤᱧᱟᱹᱜ ᱦᱩᱫᱤᱥ ᱟᱨ ᱤᱧᱟᱹᱜ ᱵᱤᱪᱟᱹᱨ ᱞᱮᱠᱟ ᱛᱮᱫᱚ ᱤᱱᱟᱹᱜ ᱜᱤᱧ, ᱚᱱᱟᱜᱤᱧ ᱵᱩᱡᱷᱟᱹᱣ ᱠᱟᱫᱟ, ᱢᱚᱬᱮ ᱠᱚ ᱟᱨ ᱛᱩᱨᱩᱭ ᱠᱚᱫᱚ ᱚᱱᱟ ᱯᱟᱸᱪ ᱛᱚᱛᱛᱚ ᱟᱨ ᱪᱷᱚᱴᱤ ᱨᱤᱯᱩ᱾ ᱟᱫᱚ ᱫᱤᱥᱚᱢ ᱵᱚᱭᱦᱟ ᱠᱚ ᱟᱨᱦᱚᱸ ᱚᱱᱟ ᱠᱷᱚᱡ ᱵᱩᱡᱷᱟᱹᱣ ᱟᱠᱟᱫ ᱠᱷᱟᱡ ᱢᱚᱬᱮ ᱠᱚᱣᱟᱜ ᱧᱩᱛᱩᱢ, ᱮᱴᱟᱜ ᱚᱠᱚᱭ ᱥᱮ ᱢᱤᱫᱴᱮᱡ ᱧᱩᱛᱩᱢ ᱠᱟᱱᱟ, ᱚᱱᱟ ᱵᱩᱡᱷᱟᱹᱣ ᱟᱠᱟᱫ᱾ ᱤᱧ ᱫᱚ ᱵᱟᱱᱟᱨ ᱡᱩᱫᱟᱹ ᱡᱩᱫᱟᱹ ᱜᱤᱧ ᱵᱩᱡᱷᱟᱹᱣ ᱟᱠᱟᱫ ᱛᱮ ᱱᱤᱭᱟᱹ ᱠᱟᱛᱷᱟ ᱜᱤᱧ ᱪᱮᱫ ᱟᱠᱟᱫᱟ ᱟᱨ ᱱᱤᱱᱟᱹᱜ ᱜᱤᱧ ᱵᱩᱡᱷᱟᱹᱣ ᱫᱟᱲᱮ ᱟᱠᱟᱫᱟ ᱤᱧᱟᱹᱜ, ᱤᱱᱟᱹᱜ ᱜᱮᱛᱤᱧᱟ ᱵᱩᱫᱽᱫᱷᱤ᱾ ᱛᱚᱵᱮ ᱫᱤᱥᱚᱢ ᱯᱮᱲᱟ ᱠᱚ, ᱱᱚᱜᱼᱚᱭ ᱚᱠᱟ ᱱᱩᱭ ᱵᱟᱵᱟ ᱚᱠᱟᱭ ᱞᱟᱹᱭ ᱥᱟᱰᱮ ᱠᱮᱫ, ᱱᱚᱣᱟ ᱢᱚᱬᱮ ᱠᱚ ᱟᱨ ᱛᱩᱨᱩᱭ ᱠᱚ, ᱚᱠᱟ ᱟᱵᱚᱨᱮᱱ ᱵᱚᱸᱜᱟ ᱵᱩᱨᱩ ᱵᱚᱱ ᱧᱩᱢᱮᱫ ᱠᱚ, ᱱᱩᱠᱩ ᱫᱚ ᱱᱚᱜᱼᱚᱭ ᱟᱹᱰᱤ ᱥᱟᱯᱷᱟ ᱛᱮ ᱯᱩᱥᱴᱟᱹ ᱯᱩᱥᱴᱤ ᱡᱚᱛᱚᱭ ᱞᱟᱹᱭ ᱠᱮᱫ ᱠᱚᱣᱟ᱾ ᱢᱚᱬᱮ ᱠᱚ ᱠᱚ ᱡᱩᱫᱟᱹ ᱜᱮᱭᱟ ᱟᱨ ᱛᱩᱨᱩᱭ ᱠᱚ ᱠᱚ ᱡᱩᱫᱟᱹ ᱜᱮᱭᱟ᱾ ᱟᱨ ᱩᱱᱠᱩᱣᱟᱜ ᱧᱩᱛᱩᱢ, ᱩᱱᱠᱩᱣᱟᱜ ᱵᱷᱚᱝ ᱠᱟᱛᱷᱟ, ᱚᱠᱟ ᱫᱚ ᱵᱚᱸᱜᱟ ᱠᱟᱛᱷᱟ, ᱱᱚᱣᱟ ᱠᱚᱫᱚ ᱰᱷᱮᱨ ᱦᱚᱲ ᱥᱮ ᱰᱷᱮᱨ ᱠᱟᱭᱛᱮ ᱵᱟᱝ ᱟᱸᱡᱚᱢᱚᱜᱼᱟ᱾ ᱟᱨ ᱱᱚᱣᱟ ᱛᱤᱦᱤᱧ ᱵᱟᱵᱟ ᱴᱷᱮᱡ ᱠᱷᱚᱡ ᱱᱚᱣᱟ ᱵᱚᱸᱜᱟ ᱠᱟᱛᱷᱟᱭ ᱯᱚᱥᱟᱜ ᱠᱮᱫ, ᱱᱚᱣᱟ ᱵᱚᱸᱜᱟ ᱠᱟᱛᱷᱟ ᱟᱵᱚ ᱛᱟᱞᱟᱨᱮᱭ ᱥᱚᱫᱚᱨ ᱠᱮᱫ ᱟᱨᱮ ᱞᱟᱹᱭ ᱠᱮᱫ, ᱡᱚᱛᱚ ᱦᱚᱲ ᱵᱚᱱ ᱟᱸᱡᱚᱢ ᱠᱮᱫᱟ ᱟᱨ ᱵᱚᱱ ᱵᱩᱡᱷᱟᱹᱣ ᱠᱮᱫᱟ᱾ ᱟᱪᱪᱷᱟ ᱵᱟ, ᱟᱪᱪᱷᱟ, ᱱᱚᱣᱟ ᱨᱮᱭᱟᱜ, ᱟᱪᱪᱷᱟ, ᱢᱩᱪᱟᱹᱫ ᱨᱮ ᱢᱤᱫᱴᱟᱝ ᱥᱮᱨᱮᱧ, ᱱᱚᱣᱟ ᱢᱚᱬᱮ ᱠᱚ ᱛᱩᱨᱩᱭ ᱠᱚ ᱵᱟᱠᱷᱨᱟ ᱛᱮ ᱢᱤᱫᱴᱟᱝ ᱥᱮᱨᱮᱧ᱾ ᱟᱫᱚ ᱤᱧᱟᱹᱜ ᱵᱩᱡᱷᱟᱹᱣ ᱞᱮᱠᱟᱛᱮ ᱫᱤᱥᱚᱢ ᱵᱚᱭᱦᱟ ᱠᱚ, ᱥᱮᱨᱮᱧ ᱱᱚᱝᱠᱟ ᱞᱮᱠᱟᱧ ᱡᱚᱲᱟᱣ ᱟᱠᱟᱫ᱾ ᱟᱨᱤᱧ ᱥᱮᱨᱮᱧ ᱵᱟᱲᱟᱭᱟ᱾ ᱟᱫᱚ ᱚᱱᱟᱜᱮ ᱱᱤᱛᱤᱧ ᱟᱸᱡᱚᱢ ᱵᱚᱱ ᱠᱟᱱᱟ᱾ ᱨᱟᱢ ᱵᱟᱵᱟ ᱫᱚ ᱞᱚᱠᱷᱚᱱ ᱵᱟᱵᱟ ᱫᱚ ᱱᱩᱠᱤᱱ ᱢᱮᱱ ᱜᱟᱰᱟ ᱨᱮ᱾ ᱨᱟᱢ ᱵᱟᱵᱟ ᱫᱚ ᱞᱚᱠᱷᱚᱱ ᱵᱟᱵᱟ ᱫᱚ ᱱᱩᱠᱤᱱ ᱢᱮᱱ ᱜᱟᱰᱟ ᱨᱮ᱾ ᱨᱟᱢ ᱵᱟᱵᱟ ᱫᱚᱭ ᱵᱟᱦᱟᱭ ᱞᱮᱫᱟ, ᱢᱚᱬᱮ ᱠᱚᱫᱚ ᱠᱚ ᱨᱟᱠᱟᱢ ᱞᱮᱱᱟ, ᱛᱩᱨᱩᱭ ᱠᱚᱫᱚ ᱠᱚ ᱥᱤᱸᱜᱩ ᱞᱮᱱᱟ ᱦᱳ᱾ ᱨᱟᱢ ᱵᱟᱵᱟ ᱫᱚᱭ ᱵᱟᱦᱟᱭ ᱞᱮᱫᱟ, ᱢᱚᱬᱮ ᱠᱚᱫᱚ ᱠᱚ ᱨᱟᱠᱟᱵ ᱞᱮᱱᱟ, ᱛᱩᱨᱩᱭ ᱠᱚᱫᱚ ᱠᱚ ᱛᱤᱸᱜᱩ ᱞᱮᱱᱟ ᱦᱳ᱾ ᱢᱚᱬᱮ ᱠᱚᱫᱚ ᱛᱩᱨᱩᱭ ᱠᱚᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱢᱚᱬᱮ ᱠᱚᱫᱚ ᱛᱩᱨᱩᱭ ᱠᱚᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱢᱟᱹᱡᱷᱤ ᱵᱟᱵᱟ ᱫᱚ ᱢᱮᱱᱟᱭ ᱛᱟᱵᱚᱱ ᱱᱟᱹᱛᱩ ᱜᱟᱶᱛᱟ ᱛᱟᱞᱟ ᱠᱩᱞᱦᱤ ᱨᱮ᱾ ᱢᱟᱹᱡᱷᱤ ᱵᱟᱵᱟ ᱫᱚ ᱢᱮᱱᱟᱭ ᱛᱟᱵᱚᱱ ᱱᱟᱹᱛᱩ ᱜᱟᱶᱛᱟ ᱛᱟᱞᱟ ᱠᱩᱞᱦᱤ ᱨᱮ᱾ ᱢᱟᱹᱡᱷᱤ ᱵᱟᱵᱟ ᱫᱚᱭ ᱢᱮᱱᱮᱫᱟ, ᱥᱤᱨᱡᱚᱱ ᱵᱟᱵᱟ ᱫᱚᱭ ᱢᱮᱛᱟᱭ ᱠᱟᱱᱟ ᱦᱳ᱾ ᱥᱤᱨᱡᱚᱱ ᱵᱟᱵᱟ ᱫᱚᱭ ᱢᱮᱛᱟᱭ ᱠᱟᱱᱟ ᱦᱳ᱾ ᱤᱭᱮ ᱦᱳ, ᱤᱭᱮ ᱦᱳ, ᱥᱤᱨᱡᱚᱱ ᱵᱟᱵᱟ, ᱱᱟᱛᱩ ᱜᱟᱶᱛᱟ ᱢᱟᱱᱮᱣᱟ ᱫᱚ ᱥᱟᱢᱟᱝ ᱠᱷᱚᱱ ᱠᱚ ᱫᱮᱭᱟ ᱠᱟᱹᱫᱤᱧᱟ᱾ ᱱᱟᱛᱩ ᱜᱟᱶᱛᱟ ᱢᱟᱱᱮᱣᱟ ᱫᱚ ᱥᱟᱢᱟᱝ ᱠᱷᱚᱱ ᱠᱚ ᱫᱮᱭᱟ ᱠᱟᱹᱫᱤᱧᱟ᱾ ᱪᱤᱠᱟ ᱛᱮᱫᱚᱧ ᱠᱚᱣᱟ ᱦᱳ, ᱪᱤᱠᱟ ᱛᱮᱫᱚᱧ ᱥᱩᱛᱩᱜ ᱠᱚᱣᱟ ᱦᱳ᱾ ᱪᱤᱠᱟ ᱛᱮᱫᱚᱧ ᱫᱩᱜ ᱠᱚᱣᱟ ᱦᱳ, ᱪᱤᱠᱟ ᱛᱮᱫᱚᱧ ᱵᱟᱧᱪᱟᱣ ᱠᱚᱣᱟ ᱦᱳ᱾ ᱪᱤᱠᱟ ᱛᱮᱫᱚᱧ ᱫᱩᱜ ᱠᱚᱣᱟ ᱦᱳ, ᱪᱤᱠᱟ ᱛᱮᱫᱚᱧ ᱵᱟᱧᱪᱟᱣ ᱠᱚᱣᱟ ᱦᱳ᱾ ᱱᱟᱛᱩ ᱜᱟᱶᱛᱟ ᱢᱟᱱᱮᱣᱟ ᱫᱚ ᱥᱟᱢᱟᱝ ᱠᱷᱚᱱ ᱠᱚ ᱫᱮᱭᱟ ᱠᱟᱹᱫᱤᱧᱟ᱾ ᱱᱟᱛᱩ ᱜᱟᱶᱛᱟ ᱢᱟᱱᱮᱣᱟ ᱫᱚ ᱥᱟᱢᱟᱝ ᱠᱷᱚᱱ ᱠᱚ ᱫᱮᱭᱟ ᱠᱟᱹᱫᱤᱧᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱣᱟ ᱟᱹᱰᱤ ᱢᱚᱡᱽ ᱱᱩᱭ ᱵᱟᱵᱟ ᱱᱚᱜᱼᱚᱭ ᱥᱮᱨᱮᱧ ᱦᱚᱸᱭ ᱟᱸᱡᱚᱢᱟᱫ ᱵᱚᱱ, ᱟᱨ ᱟᱹᱰᱤ ᱥᱟᱨᱦᱟᱣ ᱵᱚᱱ ᱪᱟᱞᱟᱭᱟ ᱱᱚᱣᱟ ᱵᱟᱠᱷᱨᱟ ᱛᱮ᱾ ᱟᱨ ᱫᱤᱥᱚᱢ ᱯᱮᱲᱟ ᱠᱚᱴᱷᱮᱱ ᱟᱯᱮ ᱪᱮᱫ ᱞᱮᱠᱟ ᱱᱩᱭᱟᱜ ᱠᱟᱛᱷᱟ, ᱱᱩᱭ ᱚᱠᱟᱭ ᱞᱟᱹᱭ ᱠᱮᱫ, ᱱᱚᱣᱟ ᱪᱮᱫ ᱞᱮᱠᱟ ᱯᱮ ᱵᱩᱡᱷᱟᱹᱣ ᱠᱮᱫᱟ? ᱟᱯᱮ ᱦᱚᱸ ᱟᱨᱦᱚᱸ ᱡᱩᱫᱤ ᱟᱨᱦᱚᱸ ᱟᱯᱮ ᱱᱚᱣᱟ ᱠᱚ ᱵᱟᱠᱷᱨᱟ ᱛᱮ ᱟᱯᱮ ᱡᱟᱦᱟᱸ ᱞᱮᱠᱟ ᱯᱮ ᱵᱟᱰᱟᱭᱟ, ᱮᱱᱠᱷᱟᱱ ᱠᱚᱢᱮᱱᱴ ᱛᱟᱞᱟ ᱛᱮᱦᱚᱸ ᱯᱮ ᱞᱟᱹᱭᱟ ᱥᱮ ᱯᱮ ᱵᱟᱰᱟᱭ ᱦᱚᱪᱚᱧᱟ᱾ ᱟᱨ ᱵᱟᱵᱟ ᱢᱟ ᱟᱭᱟᱜ ᱵᱤᱪᱟᱹᱨ ᱱᱚᱜᱼᱚ ᱱᱚᱝᱠᱟᱭ ᱫᱚᱦᱚ ᱠᱮᱫᱟ᱾ ᱛᱚᱵᱮ ᱢᱟ, ᱡᱩᱫᱤ ᱱᱚᱣᱟ ᱯᱮ ᱠᱩᱥᱤᱭᱟᱜ ᱠᱷᱟᱡ, ᱱᱚᱣᱟ ᱚᱠᱟᱭ ᱞᱟᱹᱭ ᱠᱮᱫ, ᱱᱚᱣᱟ ᱯᱮ ᱠᱩᱥᱤᱭᱟᱜ ᱠᱷᱟᱡ, ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱥᱟᱶᱛᱮ ᱡᱩᱫᱤ ᱪᱮᱱᱮᱞ ᱨᱮ ᱱᱟᱣᱟ ᱯᱮ ᱦᱮᱡ ᱠᱟᱱ ᱠᱷᱟᱡ, ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱛᱮᱦᱮᱧ ᱫᱚ ᱱᱮ ᱱᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱛᱮᱦᱮᱧ ᱫᱚ ᱱᱤᱱᱟᱹᱜ ᱜᱮ, ᱥᱟᱱᱟᱢ ᱠᱚ ᱡᱚᱛᱚ ᱠᱚ ᱡᱚᱦᱟᱨ᱾ ᱡᱚᱦᱟᱨ, ᱢᱟ ᱡᱚᱛᱚ ᱠᱚ ᱡᱚᱦᱟᱨ᱾